ᱟᱫᱚ ᱱᱚᱜᱼᱚ ᱱᱚᱣᱟ ᱠᱟᱛᱷᱟ ᱤᱧ ᱢᱮᱱᱮᱫ ᱟᱹᱧ, ᱡᱟᱦᱟᱸᱭ ᱠᱚᱠᱚ ᱢᱮᱱᱫᱟ ᱥᱩᱫᱷᱩ ᱧᱩᱛᱩᱢ ᱨᱮᱜᱮ ᱛᱚ, ᱠᱤᱱᱛᱩ ᱚᱱᱟ ᱧᱩᱛᱩᱢ ᱨᱮᱜᱮ ᱟᱹᱰᱤ ᱠᱤᱪᱷᱩ ᱢᱮᱱᱟᱜᱼᱟ᱾ ᱦᱮᱸ, ᱵᱟᱠᱷᱟᱱ ᱱᱚᱰᱮ ᱠᱟᱹᱴᱤᱡ ᱤᱧ ᱡᱩᱴᱤᱡ ᱮᱫ ᱛᱟᱢ ᱞᱮᱜᱮ, ᱡᱮᱢᱚᱱ ᱟᱵᱚ ᱫᱚ ᱦᱚᱲ ᱠᱚ ᱧᱩᱛᱩᱢ ᱟᱠᱟᱫ ᱵᱚᱱᱟ, ᱩᱠᱩᱨ ᱛᱚ ᱮᱴᱟᱜ ᱰᱟᱝᱨᱤ ᱠᱟᱰᱟ ᱫᱚ ᱵᱟᱠᱚ ᱧᱩᱛᱩᱢ ᱞᱮᱫ ᱠᱚᱣᱟ᱾ ᱟᱨᱚ ᱰᱟᱝᱨᱤ ᱫᱚ ᱪᱮᱫᱟᱜ ᱰᱟᱝᱨᱤ ᱠᱚ ᱧᱩᱛᱩᱢ ᱠᱮᱫ ᱠᱚᱣᱟ, ᱠᱟᱰᱟ ᱵᱟᱠᱚ ᱧᱩᱛᱩᱢ ᱞᱮᱫ ᱠᱚᱫᱚ? ᱛᱟᱦᱞᱮ ᱧᱩᱛᱩᱢ ᱥᱚᱸᱜᱮ ᱛᱚ ᱢᱤᱫᱴᱤᱡ ᱥᱚᱢᱯᱚᱨᱠᱚ ᱢᱮᱱᱟᱜ ᱛᱟᱵᱚᱱᱟ᱾ ᱛᱟᱦᱞᱮ ᱥᱟᱹᱨᱤ ᱫᱷᱚᱨᱚᱢ ᱥᱚᱸᱜᱮ ᱦᱚᱸ, ᱥᱟᱹᱨᱤ ᱫᱷᱚᱨᱚᱢ ᱡᱟᱦᱟᱸ ᱧᱩᱛᱩᱢ ᱵᱚᱱ ᱢᱮᱛᱟᱜᱼᱟ, ᱱᱚᱣᱟ ᱥᱚᱸᱜᱮ ᱦᱚᱸ ᱟᱵᱚᱣᱟᱜ ᱚᱱᱮ ᱚᱱᱟ ᱠᱟᱹᱢᱤ ᱠᱟᱹᱥᱱᱤ, ᱫᱷᱚᱨᱚᱢ, ᱵᱚᱸᱜᱟ ᱵᱩᱨᱩ, ᱯᱟᱹᱛᱭᱟᱹᱣ, ᱱᱚᱣᱟ ᱠᱚ ᱱᱤᱥᱪᱳᱭ ᱥᱟᱹᱜᱟᱹᱭ ᱢᱮᱱᱟᱜᱼᱟ, ᱡᱟᱦᱟᱸ ᱫᱚ ᱦᱚᱲ ᱵᱟᱠᱚ ᱵᱩᱡᱽ ᱞᱟᱹᱜᱤᱫᱚᱜ ᱠᱟᱱ ᱛᱟᱵᱚᱱᱟ᱾ ᱢᱟ ᱟᱫᱚ ᱞᱟᱹᱭ ᱛᱟᱞᱟᱝ ᱢᱮ᱾ ᱟᱫᱚ ᱞᱟᱹᱭ ᱢᱟᱱᱮ ᱚᱱᱮ ᱚᱱᱟᱜᱮ, ᱡᱟᱦᱟᱸ ᱥᱟᱨᱱᱟ ᱠᱚᱠᱚ ᱵᱟᱠᱷᱟᱭᱮᱫ ᱫᱚ, ᱟᱫᱚ ᱥᱟᱵ ᱢᱮ 8-10ᱴᱤ ᱜᱳᱥᱴᱤ᱾ ᱟᱫᱚ ᱛᱟᱦᱞᱮ 8-10ᱴᱤ ᱜᱳᱥᱴᱤ ᱨᱮᱱ ᱵᱚᱸᱜᱟ ᱵᱩᱨᱩ, ᱞᱟᱭᱼᱞᱟᱠᱪᱟᱨ, ᱟᱹᱨᱤᱪᱟᱹᱞᱤ, ᱱᱚᱣᱟ ᱠᱚᱫᱚ ᱢᱤᱫᱴᱤᱡ ᱫᱷᱚᱨᱚᱢ ᱯᱩᱛᱷᱤ ᱨᱮ ᱥᱟᱵ ᱨᱟᱠᱟᱵᱚᱜᱼᱟ? ᱡᱩᱫᱤ ᱦᱩᱭ ᱫᱟᱲᱮᱜ ᱠᱮᱱ ᱠᱷᱟᱱ ᱫᱚ ᱱᱟᱯᱟᱭ ᱠᱟᱛᱷᱟ ᱛᱟᱦᱮᱸ ᱠᱟᱱᱟ, ᱠᱤᱱᱛᱩ ᱦᱤᱛᱟᱹᱞ ᱨᱮᱢᱟ ᱵᱟᱝ ᱧᱮᱞᱚᱜ ᱠᱟᱱᱟ᱾ ᱥᱩᱫᱷᱩ ᱦᱤᱛᱟᱹᱞ ᱫᱚ ᱵᱟᱝ, ᱵᱟᱥᱛᱚᱵ ᱨᱮᱦᱚᱸ ᱤᱧᱟᱹᱜ ᱫᱚᱧ ᱢᱚᱱᱮ ᱢᱮᱱ ᱮᱫᱟ ᱚᱥᱚᱢᱵᱷᱚᱵ ᱠᱟᱱᱟ᱾ ᱚᱥᱚᱢᱵᱷᱚᱵ ᱵᱟᱠᱷᱟᱱ ᱫᱚ ᱚᱠᱚᱭ ᱦᱟᱛᱟᱣ ᱠᱚ? ᱱᱚᱜᱼᱚᱭ ᱥᱩᱵᱳᱫᱷ ᱜᱚᱢᱠᱮ ᱛᱟᱠᱚ ᱠᱚ ᱪᱟᱞᱟᱣ ᱞᱮᱱ ᱫᱚ, ᱦᱟᱹᱱᱤ ᱪᱤᱞᱤ ᱫᱮᱵᱽᱫᱷᱟᱱ ᱥᱮ ᱚᱠᱚᱭ? ᱦᱮᱸ, ᱫᱮᱵᱽ ᱠᱩᱢᱟᱨ ᱫᱷᱟᱱ᱾ ᱫᱮᱵᱽ ᱠᱩᱢᱟᱨ ᱫᱷᱟᱱ, ᱱᱩᱠᱩ ᱛᱟᱠᱚ ᱠᱚ ᱪᱟᱞᱟᱣ ᱞᱮᱱ ᱫᱚ, ᱚᱸᱰᱮ ᱯᱮᱭᱟ ᱫᱷᱚᱨᱚᱢ ᱠᱚ ᱜᱟᱞᱢᱟᱨᱟᱣ ᱠᱮᱫᱟ, ᱥᱟᱹᱨᱤ ᱫᱷᱚᱨᱚᱢ, ᱥᱟᱨᱱᱟ ᱫᱷᱚᱨᱚᱢ ᱟᱨ ᱵᱷᱤᱞᱤ ᱥᱮ ᱜᱚᱱᱰᱤ, ᱵᱷᱤᱞᱤ ᱡᱟᱹᱱᱤᱡ ᱵᱟᱝ? ᱜᱚᱱᱰᱤ᱾ ᱜᱚᱱᱰᱤ ᱫᱷᱚᱨᱚᱢ᱾ ᱛᱟᱦᱞᱮ ᱱᱚᱜᱼᱚᱭ ᱡᱮ ᱩᱱᱠᱩ ᱜᱚᱱᱰᱤ ᱫᱷᱚᱨᱚᱢ ᱪᱮᱛᱟᱱ ᱨᱮ ᱡᱳᱨ ᱠᱚ ᱮᱢᱟᱜ ᱠᱟᱱᱟ ᱥᱮ ᱵᱷᱤᱞᱤ ᱫᱷᱚᱨᱚᱢ ᱪᱮᱛᱟᱱ ᱨᱮ ᱡᱟᱦᱟᱸᱭ ᱡᱳᱨ ᱠᱚ ᱮᱢᱟᱜ ᱠᱟᱱᱟ, ᱛᱟᱨ ᱢᱟᱱᱮ ᱩᱱᱠᱩ ᱛᱚ ᱥᱟᱨᱱᱟ ᱫᱚ ᱦᱟᱸᱜ ᱵᱟᱠᱚ ᱪᱚᱨᱪᱟᱭᱮᱫᱟ ᱥᱮ ᱵᱟᱠᱚ ᱵᱟᱛᱟᱣ ᱠᱟᱫᱟ᱾ ᱦᱮᱸ ᱥᱮ ᱵᱟᱝ? ᱦᱮᱸ᱾ ᱛᱟᱦᱞᱮ ᱱᱩᱠᱩ ᱡᱮ ᱟᱵᱚ ᱥᱟᱨᱱᱟ ᱫᱷᱚᱨᱚᱢ ᱦᱚᱲ ᱦᱚᱯᱚᱱ ᱜᱮ ᱞᱟᱹᱭ ᱫᱟᱠᱚ ᱥᱟᱹᱨᱤ ᱫᱷᱚᱨᱚᱢ ᱦᱚᱲ ᱫᱚ ᱵᱟᱹᱭᱨᱤ ᱠᱟᱱᱟ ᱠᱚ, ᱵᱤᱨᱩᱫᱷ ᱮᱫᱟ ᱠᱚ, ᱛᱟᱦᱞᱮ ᱱᱚᱣᱟ ᱠᱟᱛᱷᱟ ᱦᱚᱸ ᱱᱩᱠᱩᱣᱟᱜ ᱵᱷᱩᱞ ᱢᱮᱱᱛᱮ ᱟᱵᱚ ᱡᱳᱨ ᱜᱚᱞᱟ ᱛᱮᱵᱚᱱ ᱢᱮᱱ ᱫᱟᱲᱮᱭᱟᱜᱼᱟ᱾ ᱮᱠᱷᱮᱱ ᱟᱵᱚ ᱛᱚ ᱵᱟᱵᱚᱱ ᱚᱥᱤᱠᱟᱹᱨ ᱟᱠᱟᱫᱟ᱾ ᱟᱨ ᱚᱥᱤᱠᱟᱹᱨ ᱫᱚ ᱚᱱᱠᱟ ᱫᱚ ᱵᱟᱝ, ᱟᱵᱚ ᱵᱚᱱ ᱞᱟᱹᱭᱫᱟ ᱱᱚᱣᱟ ᱫᱚ ᱟᱞᱮᱭᱟᱜ ᱵᱟᱝ ᱠᱟᱱᱟ, ᱱᱚᱣᱟ ᱜᱮᱵᱚᱱ ᱞᱟᱹᱭ ᱠᱟᱫᱟ᱾ ᱦᱮᱸ, ᱦᱮᱸ᱾ ᱥᱟᱨᱱᱟ ᱫᱷᱚᱨᱚᱢ ᱫᱚ ᱫᱷᱚᱨᱚᱢ ᱠᱟᱱᱟ, ᱱᱚᱣᱟ ᱛᱚ ᱢᱤᱫ ᱫᱷᱟᱣ ᱦᱚᱸ ᱵᱟᱵᱚᱱ ᱚᱥᱤᱠᱟᱹᱨ ᱮᱫᱟ ᱚᱠᱚᱭ ᱦᱚᱸ᱾ ᱥᱟᱨᱱᱟ ᱫᱷᱚᱨᱚᱢ ᱡᱮ ᱫᱷᱚᱨᱚᱢ ᱵᱟᱝ ᱠᱟᱱᱟ, ᱱᱚᱣᱟ ᱠᱟᱛᱷᱟ ᱫᱚ ᱚᱠᱚᱭᱴᱟᱜ ᱦᱚᱸ ᱵᱟᱭ ᱢᱮᱱᱮᱫᱟ᱾ ᱚᱠᱟ ᱨᱮᱦᱚᱸ ᱱᱤᱛ ᱦᱟᱹᱵᱤᱡ ᱚᱠᱚᱭ ᱦᱚᱸ ᱟᱹᱣᱨᱤ ᱵᱚᱱ ᱢᱮᱱᱟ᱾ ᱵᱟᱝ, ᱵᱟᱵᱚᱱ ᱢᱮᱱᱟ, ᱵᱟᱵᱚᱱ ᱢᱮᱱᱟ, ᱟᱥᱟ ᱠᱚᱨᱤ ᱢᱮᱱ ᱦᱚᱸ᱾ ᱦᱮᱸ᱾ ᱟᱨ ᱥᱟᱵ ᱢᱮ ᱵᱚᱸᱜᱟ ᱵᱩᱨᱩ ᱠᱚ ᱤᱭᱟᱹ ᱨᱮᱱ ᱦᱚᱲ, ᱡᱮᱢᱚᱱ ᱢᱤᱫᱴᱤᱡ ᱟᱥᱟᱢ ᱨᱮᱱ ᱦᱚᱲ᱾ ᱟᱨ ᱵᱤᱡᱮᱯᱤ ᱥᱚᱨᱠᱟᱨ ᱱᱚᱰᱮ ᱦᱮᱡ ᱠᱟᱛᱮ ᱪᱮᱫ ᱪᱤᱠᱟᱹ ᱠᱮᱫᱟ? ᱚᱱᱮ ᱡᱮ ᱥᱟᱱᱛᱟᱲ, ᱳᱨᱟᱝ, ᱦᱳ, ᱞᱟᱲᱠᱟ, ᱢᱩᱱᱰᱟᱹ, ᱪᱟᱠᱢᱟ, ᱠᱷᱟᱲᱤᱭᱟ ᱮᱢᱟᱱ ᱛᱮᱭᱟᱜ ᱢᱮᱱᱟᱜ ᱠᱚᱫᱚ᱾ ᱟᱫᱚ ᱚᱱᱟ ᱯᱚᱨᱤᱪᱚᱭ ᱫᱚ ᱮᱠᱫᱚᱢᱮ ᱵᱮᱢᱟᱞᱩᱢᱮ ᱪᱟᱵᱟ ᱠᱮᱫ ᱛᱟᱠᱚᱣᱟ᱾ ᱴᱤ ᱴᱨᱟᱭᱤᱵ, ᱪᱟ ᱠᱚ᱾ ᱴᱨᱟᱭᱵᱮᱞ᱾ Tea tribe. ᱪᱟ ᱵᱟᱜᱟᱱ ᱠᱚᱨᱮ ᱠᱚ ᱠᱟᱹᱢᱤᱭᱟ, ᱚᱱᱟ ᱦᱚᱛᱮᱡ ᱛᱮ ᱴᱤ ᱴᱨᱟᱭᱤᱵ᱾ ᱟᱫᱚ ᱱᱚᱜᱼᱚᱭ ᱡᱮ ᱴᱤ ᱴᱨᱟᱭᱤᱵ ᱠᱮᱫ, ᱱᱩᱜᱼᱩ ᱱᱤᱛᱚᱜ ᱡᱟᱦᱟᱸᱭ ᱦᱚᱲ ᱠᱚ ᱵᱟᱧᱪᱟᱣ ᱢᱮᱱᱟᱜ ᱠᱚ, ᱱᱩᱠᱩ ᱦᱚᱲ ᱢᱤᱫ ᱫᱤᱱ ᱵᱟᱝ ᱢᱤᱫ ᱫᱤᱱ ᱫᱚ ᱦᱟᱸᱜ ᱠᱚ ᱜᱚᱡᱚᱜ ᱜᱮᱭᱟ ᱛᱚ᱾ ᱦᱮᱸ᱾ 30 ᱵᱚᱪᱷᱚᱨ, 40 ᱵᱚᱪᱷᱚᱨ, ᱵᱟᱝ ᱨᱮᱦᱚᱸ 50 ᱵᱚᱪᱷᱚᱨ᱾ ᱟᱨ ᱠᱟᱹᱴᱤᱡ ᱰᱷᱮᱨ ᱛᱟᱞᱟᱝ ᱢᱮᱥᱮ, 60-70 ᱜᱮ ᱤᱫᱤ ᱢᱮᱥᱮ᱾ 60-70 ᱜᱮ ᱱᱟᱦᱚᱭ ᱦᱩᱭᱱᱟ᱾ ᱦᱮᱸ᱾ ᱟᱫᱚ ᱩᱱᱠᱩ ᱨᱮᱱ ᱩᱱᱠᱩ ᱵᱚᱝᱥᱚ ᱡᱟᱦᱟᱸᱭ ᱠᱚ ᱛᱟᱦᱮᱱ ᱠᱟᱱ, ᱩᱱᱠᱩ ᱫᱚ ᱪᱮᱫ ᱠᱚ ᱵᱩᱡᱟ? ᱢᱤᱫᱴᱤᱡ ᱳᱨᱟᱝ ᱦᱚᱸ ᱢᱮᱱᱫᱟᱭ ᱟᱞᱮ ᱫᱚ ᱴᱤ ᱴᱨᱟᱭᱤᱵ᱾ ᱟᱨ ᱥᱟᱱᱛᱟᱲ ᱦᱚᱸᱭ ᱢᱮᱱᱫᱟ ᱴᱤ ᱴᱨᱟᱭᱤᱵ᱾ ᱢᱩᱱᱰᱟᱹ ᱦᱚᱸ ᱞᱟᱲᱠᱟ ᱦᱚᱸᱠᱚ ᱢᱮᱱᱫᱟ ᱴᱤ ᱴᱨᱟᱭᱤᱵ᱾ ᱟᱫᱚ ᱛᱟᱦᱚᱞᱮ ᱛᱚᱵᱚᱱ ᱢᱤᱫ ᱜᱮᱭᱟ᱾ ᱦᱳᱭ, ᱦᱳᱭ, ᱦᱳᱭ᱾ ᱩᱱᱠᱩ ᱫᱚ ᱦᱟᱸᱜ ᱱᱚᱝᱠᱟᱭᱟᱠᱚ᱾ ᱟᱫᱚ ᱥᱟᱨᱱᱟ ᱡᱩᱫᱤ ᱦᱩᱭᱩᱜᱼᱟ, ᱵᱟᱥᱛᱚᱵ ᱨᱮ ᱦᱚᱸᱜᱼᱚ ᱱᱚᱝᱠᱟ ᱦᱩᱭᱩᱜᱼᱟ᱾ ᱮᱠᱫᱚᱢ, ᱮᱠᱫᱚᱢ, ᱱᱚᱣᱟ ᱫᱚ ᱟᱹᱰᱤ ᱡᱚᱛᱷᱟᱛᱮᱢ ᱞᱟᱹᱭ ᱠᱟᱫᱟ᱾ ᱟᱵᱚᱨᱮᱱ ᱵᱚᱝᱥᱚᱫᱷᱚᱨ ᱠᱚᱫᱚ ᱟᱵᱚ ᱱᱤᱛᱚᱜ ᱵᱚᱱ ᱢᱮᱱ ᱵᱟᱲᱟᱭᱮᱫᱟ, ᱟᱵᱚ ᱡᱚᱠᱷᱚᱱ ᱦᱟᱸᱜ ᱵᱟᱵᱚᱱ ᱛᱟᱦᱮᱱᱟ, ᱟᱫᱚ ᱩᱱ ᱫᱚᱠᱚ ᱢᱮᱱᱟ, "ᱚᱱᱟ ᱫᱚ ᱢᱤᱫ ᱜᱮᱛᱟ ᱵᱚᱱᱟ ᱫᱷᱚᱨᱚᱢ, ᱪᱮᱫ ᱟᱫᱚ?" ᱦᱮᱸ᱾ ᱟᱹᱰᱤ ᱢᱩᱞᱞᱚᱵᱟᱱ ᱜᱟᱞᱢᱟᱨᱟᱣ᱾ ᱫᱤᱥᱚᱢ ᱦᱚᱲ ᱟᱸᱡᱚᱢ ᱞᱮᱠᱷᱟᱱ, ᱟᱸᱡᱚᱢ ᱦᱚᱪᱚ ᱠᱚᱨᱮᱱᱟᱜ ᱵᱮᱵᱚᱥᱛᱷᱟᱭᱟᱞᱟᱝ᱾